ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱤᱡ ᱱᱟᱣᱟ ᱵᱞᱚᱜ ᱵᱷᱤᱰᱤᱭᱳ ᱨᱮ᱾ ᱟᱨ ᱛᱮᱦᱮᱧ ᱫᱚ ᱱᱚᱸᱰᱮ ᱠᱷᱚᱱ ᱜᱮ ᱵᱞᱚᱜ ᱤᱧ ᱥᱴᱟᱨᱴ ᱮᱫ ᱛᱤᱧᱟᱹ, ᱥᱮᱛᱟᱜ ᱥᱮᱛᱟᱜ ᱠᱷᱚᱱ ᱜᱮ᱾ ᱠᱟᱨᱚᱱ ᱫᱚ ᱦᱚᱪᱪᱷᱮ ᱵᱟᱵᱟ ᱟᱹᱰᱤ ᱨᱮ ᱵᱮᱨᱮᱫ ᱟᱠᱟᱱ ᱛᱮ ᱠᱷᱮᱞᱮᱫ ᱛᱟᱦᱮᱸᱫ ᱞᱤᱧ ᱵᱟᱨᱮᱱᱫᱟ ᱨᱮ᱾ ᱳᱭ 4:30 ᱥᱮᱫ, 4ᱴᱟ ᱥᱮᱫ ᱵᱮᱨᱮᱫ ᱟᱠᱟᱱᱟ, ᱫᱤᱭᱮ 4:30 ᱥᱮᱫ ᱚᱸᱰᱮ ᱵᱟᱨᱮᱱᱫᱟ ᱨᱤᱧ ᱟᱹᱜᱩ ᱞᱮᱫᱮᱭᱟ᱾ ᱫᱚᱢᱮ ᱜᱳᱞ ᱫᱟᱭ, ᱵᱤᱪᱷᱱᱟᱹ ᱨᱮᱜᱮ ᱵᱟᱭ ᱛᱟᱦᱮᱱᱟ᱾ ᱫᱤᱭᱮ ᱛᱮᱦᱮᱧ ᱫᱚ ᱟᱫᱚ ᱥᱮᱛᱟᱜ ᱥᱮᱛᱟᱜ ᱜᱮ ᱠᱟᱹᱢᱤ ᱦᱩᱭᱩᱜ ᱠᱟᱱᱟ᱾ ᱱᱚᱜᱼᱚᱭ ᱟᱞᱚ ᱡᱩᱞ ᱜᱮ ᱢᱮᱱᱟᱜᱼᱟ, ᱮᱠᱷᱚᱱ ᱟᱹᱣᱨᱤ ᱞᱮ ᱤᱬᱤᱡᱟ᱾ ᱳᱭ ᱥᱮ ᱚᱱᱠᱟ 6ᱴᱟ ᱞᱮᱠᱟ ᱡᱟᱹᱱᱤᱡ ᱵᱟᱡᱟᱜ ᱠᱟᱱᱟ᱾ ᱦᱚᱪᱪᱷᱮ ᱢᱟᱨᱥᱟᱞ ᱵᱟᱭ ᱧᱮᱞᱚᱜ ᱠᱟᱱ ᱦᱚᱛᱮᱡ ᱛᱮ ᱞᱟᱭᱤᱴ ᱤᱧ ᱡᱩᱞ ᱠᱮᱫᱟ᱾ ᱟᱨ ᱱᱚᱜᱼᱚ ᱱᱚᱣᱟ ᱛᱟᱠ ᱨᱮᱯᱮ ᱧᱮᱞ ᱮᱫᱟ, ᱮᱛᱚ ᱜᱩᱰᱩ, ᱳᱭ ᱡᱚᱱᱱᱚ ᱤᱭᱟᱹᱭᱮᱫᱟᱹᱧ, ᱢᱟᱱᱮ ᱚᱱᱟ ᱠᱚᱧ ᱟᱬᱜᱚ ᱠᱟᱫᱟ᱾ ᱟᱨ ᱢᱤᱫᱴᱮᱡ ᱰᱤᱵᱟᱹ ᱨᱮ ᱠᱚᱥᱞᱟ ᱛᱟᱦᱮᱸ ᱠᱟᱱ ᱛᱟᱞᱮᱭᱟ, ᱢᱤᱫᱴᱮᱡ ᱡᱟᱨ ᱨᱮ, ᱚᱱᱟ ᱡᱟᱨ ᱠᱚ ᱵᱷᱩᱜᱟᱹᱜ ᱪᱟᱵᱟ ᱠᱟᱫᱟ ᱟᱨ ᱜᱮᱨ ᱜᱮᱨ ᱛᱮᱠᱚ ᱵᱷᱩᱜᱟᱹᱜ ᱠᱟᱫᱟ᱾ ᱳᱭ ᱡᱚᱱᱱᱚ ᱠᱚᱥᱞᱟ ᱫᱚᱢᱮ ᱦᱤᱨᱤᱡ ᱯᱟᱹᱥᱤᱨ ᱟᱠᱟᱱᱟ, ᱫᱚᱢᱮ ᱱᱚᱝᱨᱟ ᱞᱮᱱᱟ᱾ 2-3 ᱫᱤᱱ ᱫᱷᱚᱨᱮᱧ ᱧᱮᱞᱮᱫ ᱛᱟᱦᱮᱸᱫ, ᱫᱤᱭᱮ ᱦᱚᱪᱪᱷᱮ ᱥᱚᱢᱚᱭᱮᱨ ᱚᱵᱷᱟᱵᱮ ᱵᱟᱹᱧ ᱠᱟᱹᱢᱤ ᱫᱟᱲᱮᱭᱟᱜ ᱠᱟᱱ ᱛᱟᱦᱮᱸᱫ᱾ ᱳᱭ ᱡᱚᱱᱱᱚ ᱛᱮᱦᱮᱧ ᱫᱩᱧ ᱢᱚᱱᱮ ᱠᱟᱫᱟ ᱛᱮᱦᱮᱧ ᱥᱮᱛᱟᱜ ᱥᱮᱛᱟᱜ ᱜᱮ ᱠᱟᱹᱢᱤᱭᱟᱹᱧ, ᱵᱟᱠᱷᱟᱱ ᱫᱚ ᱟᱫᱚ ᱛᱟᱦᱮᱱᱟ, ᱫᱤᱱᱟᱹᱢ ᱜᱮ ᱛᱟᱦᱮᱱ ᱠᱟᱱᱟ᱾ ᱳᱭ ᱡᱚᱱᱱᱚ ᱡᱷᱚᱛᱚᱧ ᱟᱬᱜᱚ ᱟᱠᱟᱫ ᱛᱮ ᱱᱚᱜᱼᱚᱭ ᱤᱧ ᱞᱟᱫᱮᱭᱮᱫᱟ᱾ ᱡᱮᱫᱤᱱ ᱢᱟᱱᱮ ᱧᱮᱞ ᱠᱟᱛᱮ ᱠᱟᱹᱢᱤ ᱥᱟᱱᱟᱧᱟ, ᱥᱮᱫᱤᱱ ᱜᱮ ᱠᱟᱹᱢᱤ ᱥᱟᱱᱟᱧᱟ, ᱵᱟᱠᱷᱟᱱ ᱫᱚ ᱯᱚᱨᱮ ᱛᱮᱫᱚ ᱡᱩᱫᱤ ᱟᱫᱚ ᱵᱟᱹᱧ ᱠᱟᱹᱢᱤᱭᱟ, ᱛᱟᱦᱮᱸ ᱜᱚᱫᱚᱜᱼᱟ᱾ ᱟᱫᱚ ᱯᱚᱨᱮᱛᱮ ᱜᱟᱯᱟᱧ ᱠᱟᱹᱢᱤᱭᱟ, ᱜᱟᱯᱟᱧ ᱠᱟᱹᱢᱤᱭᱟ, ᱚᱱᱠᱟ ᱠᱟᱛᱮ ᱛᱟᱦᱮᱸ ᱤᱫᱤᱜᱼᱟ ᱫᱤᱱ ᱜᱮ᱾ ᱢᱟᱱᱮ ᱪᱮᱫ ᱤᱧ ᱞᱟᱹᱭᱟ, ᱱᱚᱜᱼᱚᱭ ᱵᱮᱨᱮᱫ ᱠᱟᱹᱱᱟᱹᱧ, ᱫᱤᱭᱮ ᱱᱚᱜᱼᱚᱭ ᱠᱟᱹᱢᱤ ᱥᱴᱟᱨᱴ ᱠᱟᱱᱟ ᱥᱟᱨᱟᱫᱤᱱ᱾ ᱱᱚᱜᱼᱚᱭ ᱱᱚᱣᱟ ᱠᱟᱹᱢᱤ ᱠᱟᱛᱮ ᱫᱟᱠᱟ ᱩᱛᱩ ᱤᱥᱤᱱ, ᱚᱱᱟ ᱯᱚᱨᱮ ᱛᱩᱯᱩ ᱡᱚᱢ, ᱠᱟᱹᱴᱤᱡ ᱡᱟᱹᱯᱤᱫ ᱦᱩᱭᱩᱜᱼᱟ, ᱫᱤᱭᱮ ᱚᱱᱟ ᱯᱚᱨᱮ ᱟᱵᱟᱨ ᱛᱟᱨᱟᱥᱤᱧ ᱨᱮᱱᱟᱜ ᱤᱥᱤᱱ ᱵᱟᱥᱟᱝ᱾ ᱢᱟᱱᱮ ᱪᱮᱫ ᱤᱧ ᱞᱟᱹᱭᱟ, ᱠᱟᱹᱢᱤ ᱜᱮ ᱵᱟᱝ ᱪᱟᱵᱟᱜᱼᱟ᱾ ᱦᱮᱸ, ᱠᱩᱲᱤ ᱦᱚᱯᱚᱱ ᱟᱵᱚ ᱫᱚ ᱥᱮᱛᱟᱜ ᱠᱷᱚᱱ ᱠᱟᱹᱢᱤ, ᱠᱟᱹᱢᱤ, ᱠᱟᱹᱢᱤ᱾ ᱟᱨ ᱱᱚᱜᱼᱚᱭ ᱱᱚᱣᱟ ᱠᱚᱧ ᱡᱚᱜ ᱥᱟᱯᱷᱟᱭᱮᱫᱟ᱾ ᱱᱚᱣᱟ ᱠᱚ ᱜᱚᱴᱟ ᱫᱚᱢᱮ ᱜᱩᱰᱩ ᱠᱚ ᱦᱤᱡᱩᱜᱼᱟ ᱟᱞᱮ ᱴᱷᱮᱱ, ᱵᱚᱛᱚᱨ ᱜᱤᱧ ᱵᱩᱡᱟ᱾ ᱜᱮᱥ ᱥᱤᱞᱤᱱᱰᱟᱨ ᱨᱮᱱᱟᱜ ᱚᱱᱟ ᱛᱟᱨ ᱛᱮᱫ ᱵᱟᱠᱚ ᱜᱮᱫ ᱠᱟᱜ ᱢᱟ, ᱡᱟᱦᱟᱸ ᱡᱚᱭᱮᱱ ᱟᱠᱟᱱᱟ ᱚᱱᱟ ᱪᱩᱞᱦᱟᱹ ᱨᱮᱱᱟᱜ ᱟᱨ ᱚᱱᱟ ᱤᱭᱟᱹ ᱨᱮᱱᱟᱜ, ᱚᱱᱟ ᱠᱚ ᱡᱚᱢ ᱞᱮᱠᱷᱟᱱ ᱫᱚ ᱫᱚᱢᱮ ᱥᱚᱢᱚᱥᱥᱟ ᱦᱩᱭᱩᱜᱼᱟ᱾ ᱮᱢᱱᱤ ᱫᱚ ᱴᱷᱤᱠ ᱜᱮᱭᱟ ᱟᱹᱪᱩᱨ ᱵᱟᱲᱟ ᱠᱚᱫᱚ, ᱡᱩᱫᱤ ᱠᱚ ᱡᱚᱢᱟ ᱡᱟᱞᱟ ᱜᱮ᱾ ᱟᱨ ᱱᱚᱜᱼᱚᱭ ᱱᱚᱛᱮ ᱨᱤᱧ ᱡᱚᱜ ᱥᱟᱯᱷᱟᱭᱮᱫᱟ᱾ ᱟᱨ ᱵᱟᱵᱟ ᱫᱚ ᱚᱱᱛᱮ ᱦᱮᱢ ᱤᱫᱤ ᱠᱟᱫᱮᱭᱟᱭ ᱟᱡ ᱵᱩᱰᱤ᱾ ᱚᱱᱟ ᱛᱟᱠ ᱨᱮ ᱛᱟᱲᱟᱛᱟᱲᱤ ᱠᱟᱹᱢᱤ ᱦᱩᱭᱩᱜᱼᱟ᱾ ᱡᱚᱛᱚ ᱛᱟᱲᱟᱛᱟᱲᱤ ᱥᱚᱢᱵᱷᱚᱵ, ᱛᱚᱛᱚ ᱛᱟᱲᱟᱛᱟᱲᱤ ᱜᱤᱧ ᱠᱟᱹᱢᱤᱭᱟ᱾ ᱮᱠᱫᱚᱢ ᱠᱟᱹᱴᱤᱡ ᱦᱚᱸ ᱵᱟᱹᱧ, ᱢᱟᱱᱮ ᱪᱮᱫ ᱤᱧ ᱞᱟᱹᱭᱟ, ᱡᱚᱛᱚᱠᱷᱚᱱ ᱵᱟᱭ ᱛᱟᱦᱮᱱᱟ, ᱡᱩᱫᱤ ᱠᱟᱹᱢᱤ ᱛᱟᱦᱮᱱ ᱠᱷᱟᱱᱤᱧ ᱠᱟᱹᱢᱤᱭᱟ, ᱡᱩᱫᱤ ᱵᱟᱝ ᱛᱟᱦᱮᱱ ᱠᱷᱟᱱ ᱵᱟᱹᱧ ᱠᱟᱹᱢᱤᱭᱟ᱾ ᱢᱟᱱᱮ ᱡᱟ ᱜᱷᱟᱹᱲᱤᱡ ᱠᱷᱮᱞ ᱦᱟᱛᱟᱲᱟᱭ ᱩᱱ ᱜᱷᱟᱹᱲᱤᱡ᱾ ᱦᱚᱞᱟ ᱦᱚᱪᱪᱷᱮ ᱵᱟᱵᱟ ᱟᱡ ᱦᱚᱯᱚᱱ ᱵᱟᱡᱟᱨᱮ ᱪᱟᱞᱟᱣ ᱞᱮᱱᱟ, ᱛᱚ ᱥᱚᱵᱽᱡᱤ ᱠᱚᱭ ᱦᱟᱛᱟᱣ ᱟᱹᱜᱩ ᱟᱠᱟᱫ ᱛᱟᱞᱮᱭᱟ᱾ ᱦᱮᱸ, ᱫᱤᱭᱮ ᱦᱚᱪᱪᱷᱮ ᱵᱟᱞᱮ ᱵᱟᱜᱟᱣ ᱠᱟᱫᱟ, ᱵᱟᱞᱮ ᱵᱟᱲᱟᱭᱟ ᱡᱮ ᱥᱚᱵᱽᱡᱤ ᱦᱟᱛᱟᱣ ᱟᱹᱜᱩ ᱠᱟᱫᱟ ᱢᱮᱱᱛᱮ᱾ ᱟᱨ ᱡᱮᱞᱮ ᱦᱟᱛᱟᱣ ᱟᱹᱜᱩ ᱞᱮᱫᱟ ᱦᱚᱞᱟ, ᱛᱚ ᱡᱮᱞ ᱠᱚᱫᱚᱭ ᱵᱟᱜᱟᱣ ᱠᱟᱫᱟ, ᱟᱨ ᱥᱚᱵᱽᱡᱤ ᱫᱚ ᱵᱟᱭ ᱵᱟᱜᱟᱣ ᱠᱟᱫᱟ, ᱥᱟᱭᱠᱮᱞ ᱨᱮᱜᱮ ᱛᱟᱦᱮᱸ ᱠᱟᱱ ᱛᱟᱭᱟ ᱟᱨᱮ ᱦᱤᱲᱤᱧ ᱠᱟᱫᱟ᱾ ᱢᱤᱫᱴᱮᱡ ᱡᱤᱱᱤᱥ ᱤᱧ ᱩᱫᱩᱜ ᱟᱯᱮᱭᱟ, ᱱᱟ ᱧᱮᱞ ᱯᱮ᱾ ᱮᱛᱚ ᱯᱚᱨᱤᱢᱟᱱ ᱛᱮ ᱜᱩᱰᱩ ᱟᱞᱮ ᱴᱷᱮᱱ, ᱢᱟᱱᱮ ᱪᱮᱫ ᱤᱧ ᱞᱟᱹᱭᱟ, ᱡᱚᱢ ᱡᱤᱱᱤᱥ ᱫᱚ ᱮᱠᱫᱚᱢ ᱫᱚᱦᱚ ᱜᱮ ᱵᱟᱝ ᱜᱟᱱᱚᱜᱼᱟ᱾ ᱪᱮᱫ ᱞᱮᱠᱟ ᱠᱟᱫᱟ ᱠᱚ, ᱚᱨᱫᱷᱮᱠ ᱜᱮ ᱵᱟᱹᱱᱩᱜᱼᱟ᱾ ᱚᱸᱰᱮ ᱵᱷᱩᱜᱟᱹᱜ ᱟᱠᱟᱱᱟ, ᱚᱱᱛᱮ ᱵᱟᱹᱱᱩᱜᱼᱟ, ᱡᱚᱢ ᱠᱷᱮᱠᱚ ᱠᱟᱫᱟ ᱠᱚ ᱡᱷᱚᱛᱚ᱾ ᱪᱮᱫ ᱤᱧ ᱞᱟᱹᱭᱟ, ᱟᱞᱮ ᱴᱷᱮᱱ ᱮᱛᱚ ᱜᱩᱰᱩ, ᱢᱤᱫᱴᱮᱱ ᱡᱤᱱᱤᱥ ᱯᱷᱟᱸᱠᱟ ᱨᱮ ᱵᱟᱢ ᱫᱚᱦᱚ ᱫᱟᱲᱮᱭᱟᱜᱼᱟ, ᱡᱷᱚᱛᱚ ᱥᱟᱢᱴᱟᱣ ᱥᱟᱺᱦᱤᱡ ᱫᱚᱦᱚᱭ ᱦᱩᱭᱩᱜᱼᱟ᱾ ᱛᱚ ᱚᱱᱟ ᱥᱚᱵᱽᱡᱤ ᱠᱚ ᱦᱟᱛᱟᱣ ᱟᱹᱜᱩ ᱠᱮᱫᱟ, ᱠᱟᱭᱨᱟ, ᱠᱟᱞᱞᱟ, ᱟᱨ ᱵᱚᱨᱵᱚᱴᱤ ᱯᱮ ᱫᱤᱥᱟᱹᱭᱮᱫᱟ, ᱟᱨ ᱠᱩᱸᱫᱽᱨᱤ, ᱠᱩᱸᱫᱽᱨᱤ ᱦᱟᱛᱟᱣ ᱟᱹᱜᱩ ᱠᱟᱫᱟ᱾ ᱛᱚ ᱜᱟᱯᱟ ᱩᱛᱩᱭ ᱦᱩᱭᱩᱜᱼᱟ ᱱᱚᱣᱟ ᱠᱚ᱾ ᱦᱚᱸᱜᱼᱚ ᱱᱚᱣᱟ ᱩᱫᱩᱜ ᱦᱚᱛᱮᱡ ᱛᱮᱜᱤᱧ ᱵᱷᱤᱰᱤᱭᱳ ᱫᱟ, ᱪᱮᱫ ᱞᱮᱠᱟ ᱠᱚ ᱡᱚᱢ ᱠᱟᱫᱟ, ᱢᱟᱱᱮ ᱛᱤᱱᱟᱹᱜ ᱡᱳᱨ ᱟᱞᱮ ᱴᱷᱮᱱ ᱜᱩᱰᱩ, ᱵᱩᱡᱽ ᱯᱮ᱾ ᱟᱞᱮ ᱫᱚ ᱡᱟᱦᱟᱱ ᱥᱚᱵᱽᱡᱤ ᱜᱮᱞᱮ ᱦᱟᱛᱟᱣ, ᱡᱚᱠᱷᱚᱱ ᱞᱮ ᱡᱟᱹᱯᱤᱫᱟ, ᱡᱟᱹᱯᱤᱫ ᱥᱚᱢᱚᱭ ᱫᱚ ᱦᱚᱪᱪᱷᱮ ᱚᱲᱟᱜ ᱞᱮ ᱵᱟᱭᱟ ᱡᱷᱚᱛᱚ, ᱢᱟᱱᱮ ᱥᱚᱵᱽᱡᱤ ᱢᱚᱛᱚ ᱜᱮ ᱟᱨᱠᱤ, ᱮᱴᱟᱜ ᱠᱤᱪᱷᱩ ᱫᱚ ᱵᱟᱝ, ᱡᱟ ᱛᱟᱦᱮᱱ ᱛᱟᱞᱮᱭᱟ᱾ ᱢᱟᱱᱮ ᱪᱮᱫ ᱤᱧ ᱞᱟᱹᱭᱟ, ᱡᱟᱦᱟᱸᱭ ᱡᱩᱫᱤ ᱱᱟᱣᱟ ᱫᱚ ᱵᱟᱝ, ᱡᱩᱫᱤ ᱯᱮᱲᱟ ᱠᱚ ᱦᱤᱡᱩᱜ ᱛᱟᱞᱮᱭᱟ, ᱡᱩᱫᱤ ᱢᱟᱱᱮ ᱧᱤᱫᱟᱹ, ᱛᱟᱞᱟ ᱧᱤᱫᱟᱹ ᱜᱩᱰᱩ ᱥᱟᱰᱮ ᱛᱮ ᱡᱩᱫᱤ ᱡᱟᱹᱯᱤᱫ ᱮᱵᱷᱮᱱᱚᱜ ᱛᱟᱠᱚ, ᱢᱚᱱᱮᱭᱟᱠᱚ ᱪᱮᱞᱮ ᱪᱚ ᱵᱚᱛᱚᱨ ᱦᱚᱪᱚᱭᱮᱫ ᱞᱮ ᱪᱚ ᱪᱮᱫ ᱪᱚ, ᱮᱛᱚ ᱜᱩᱰᱩ᱾ ᱦᱮᱸ, ᱢᱤᱫ ᱫᱤᱱ ᱤᱧ ᱵᱷᱟᱹᱭ ᱦᱮᱡ ᱞᱮᱱᱟ, ᱥᱮᱫᱤᱱ ᱦᱚᱸ ᱤᱧ ᱵᱷᱟᱹᱭ ᱢᱮᱛᱟᱭ ᱠᱟᱱᱟ, "ᱡᱩᱫᱤᱢ ᱮᱠᱞᱟᱜᱼᱟ, ᱞᱟᱹᱭ ᱢᱮ, ᱫᱚᱢᱮ ᱜᱩᱰᱩ ᱢᱮᱱᱟᱜ ᱠᱚᱣᱟ, ᱠᱤᱱᱛᱩ ᱵᱚᱛᱚᱨᱚᱜ ᱟᱢ᱾" ᱢᱮᱱᱫᱟ, "ᱵᱟᱝ ᱵᱟ, ᱵᱟᱹᱧ ᱵᱚᱛᱚᱨᱚᱜᱼᱟ᱾" ᱠᱤᱱᱛᱩ ᱥᱮᱛᱟᱜ ᱵᱮᱲᱟ ᱫᱚᱭ ᱞᱟᱹᱭᱫᱟ, "ᱦᱮᱸ, ᱫᱚᱢᱮ ᱜᱩᱰᱩ ᱢᱮᱱᱟᱜ ᱠᱚᱣᱟ᱾" ᱛᱩᱯᱩᱱᱟ ᱱᱤᱛᱚᱜ ᱫᱚ, ᱛᱟᱨᱯᱚᱨᱮ ᱜᱤᱛᱤᱡ ᱦᱩᱭᱩᱜᱼᱟ, ᱡᱚᱢ ᱦᱩᱭᱩᱜᱼᱟ᱾ ᱢᱟᱱᱮ ᱪᱮᱫ ᱤᱧ ᱞᱟᱹᱭᱟ, ᱱᱤᱛᱚᱜ ᱡᱩᱫᱤ ᱡᱟᱹᱯᱤᱫᱟ, ᱱᱟᱜ ᱠᱷᱟᱱ ᱵᱟᱭ ᱡᱟᱹᱯᱤᱫᱟ᱾ ᱟᱨ ᱡᱩᱫᱤ ᱱᱤᱛᱚᱜ ᱵᱟᱭ ᱡᱟᱹᱯᱤᱫᱟ, ᱛᱟᱦᱚᱞᱮ ᱱᱟᱜ ᱠᱷᱟᱱᱮ ᱡᱟᱹᱯᱤᱫᱟ᱾ ᱟᱨ ᱛᱮᱦᱮᱧ ᱫᱚ ᱤᱥᱤᱱ ᱵᱟᱥᱟᱝ ᱛᱮᱜᱮ ᱵᱮᱲᱟᱭᱮᱱᱟ, 10ᱴᱟ ᱨᱮ ᱫᱟᱠᱟ ᱞᱮ ᱡᱚᱢ ᱟᱠᱟᱫᱟ᱾ ᱟᱨ ᱛᱮᱦᱮᱧ ᱫᱚ ᱪᱮᱫ ᱤᱧ ᱞᱟᱹᱭᱟ, ᱫᱚᱢᱮ ᱵᱷᱤᱲ ᱜᱮᱞᱮ ᱛᱟᱦᱮᱸ ᱠᱟᱱᱟ, ᱫᱚᱢᱮ ᱠᱟᱹᱢᱤ, ᱥᱮᱛᱟᱜ ᱠᱷᱚᱱ ᱦᱟᱱᱟ ᱱᱚᱣᱟ, ᱦᱟᱱᱟ ᱱᱚᱣᱟ, ᱡᱚᱢ ᱛᱮᱜᱮ 10ᱴᱟ ᱵᱟᱡᱟᱣ ᱮᱱᱟ᱾ ᱡᱮᱱᱚ ᱛᱩᱯᱩ ᱦᱚᱸ ᱫᱮᱨᱤᱜ ᱠᱟᱱᱟᱞᱤᱧ, 11:30ᱴᱟ ᱪᱮ 12ᱴᱟ ᱜᱟᱱ ᱠᱤᱪᱷᱩ ᱵᱟᱡᱟᱣ ᱦᱤᱡᱩᱜ ᱠᱟᱱᱟ᱾ ᱛᱚ ᱱᱤᱛᱚᱜ ᱵᱮᱸᱜᱮᱫ ᱛᱟᱦᱮᱸ ᱦᱟᱛᱟᱲ ᱪᱚᱱᱚ, ᱦᱚᱭᱛᱳ 1ᱴᱟ ᱥᱮᱫ ᱮ ᱡᱟᱹᱯᱤᱫᱟ᱾ ᱪᱮᱫ ᱤᱧ ᱞᱟᱹᱭᱟ, ᱢᱤᱫ ᱫᱷᱟᱣ ᱡᱩᱫᱤ ᱡᱟᱹᱯᱤᱫᱟᱭ ᱥᱮ, ᱟᱫᱚ ᱵᱟᱭ ᱡᱟᱹᱯᱤᱫᱟ, ᱥᱟᱨᱟᱫᱤᱱᱮ ᱡᱟᱞᱟᱣ ᱤᱧᱟ᱾ ᱡᱟᱞᱟ ᱫᱚ ᱵᱟᱝ, ᱡᱟᱞᱟ ᱫᱚ ᱵᱟᱝ, ᱦᱟᱱᱛᱮ ᱱᱟᱛᱮ ᱪᱟᱞᱟᱜ ᱥᱟᱱᱟᱭᱟ ᱥᱮ, ᱤᱫᱤ ᱦᱩᱭᱩᱜ ᱛᱤᱧᱟ ᱵᱟᱵᱟ᱾ ᱟᱨ ᱱᱤᱛᱚᱜ ᱪᱮᱫ ᱞᱮᱠᱟᱭᱮᱫᱟᱭ, ᱚᱱᱟ ᱠᱟᱭᱨᱟᱭ ᱪᱚᱴᱮᱡ ᱮᱫᱟ᱾ ᱛᱩᱯᱩ ᱞᱮᱱ ᱜᱮᱞᱤᱧ ᱛᱟᱦᱚᱞᱮ᱾ ᱱᱚᱜᱼᱚᱭ ᱱᱤᱛᱚᱜ ᱫᱚ ᱛᱟᱨᱟᱥᱤᱧ ᱨᱮᱱᱟᱜ ᱤᱥᱤᱱ ᱦᱩᱭᱩᱜ ᱞᱟᱹᱜᱤᱫ, ᱫᱟᱠᱟ ᱫᱚ ᱪᱚᱸᱫᱟ ᱦᱩᱭ ᱠᱟᱱᱟ᱾ ᱟᱨ ᱱᱚᱜᱼᱚᱭ ᱱᱚᱰᱮ ᱩᱛᱩᱧ ᱜᱮᱫ ᱮᱫᱟ, ᱩᱛᱩᱧ ᱜᱮᱫ ᱮᱫᱟ ᱵᱚᱨᱵᱚᱴᱤ, ᱟᱹᱞᱩ ᱟᱨ ᱰᱷᱮᱸᱲᱚᱥ ᱤᱧ ᱢᱮᱥᱟᱭ ᱞᱟᱹᱜᱤᱫ᱾ ᱯᱷᱟᱥᱴ ᱴᱟᱭᱤᱢ ᱱᱚᱝᱠᱟᱧ ᱩᱛᱩᱭᱮᱫᱟ, ᱰᱷᱮᱸᱲᱚᱥ ᱢᱮᱥᱟ ᱠᱟᱛᱮ ᱵᱚᱨᱵᱚᱴᱤ ᱟᱨ ᱟᱹᱞᱩ᱾ ᱢᱟᱱᱮ ᱪᱮᱫᱠᱟ ᱵᱩᱡᱷᱟᱹᱜᱼᱟ ᱠᱤ ᱡᱟᱹᱱᱤ ᱪᱚ, ᱮᱢᱱᱤ ᱱᱚᱨᱢᱟᱞ ᱫᱚᱧ ᱩᱛᱩ ᱵᱟᱲᱟ ᱟᱠᱟᱫᱟ ᱟᱹᱞᱩ ᱟᱨ ᱵᱚᱨᱵᱚᱴᱤ, ᱥᱤᱵᱤᱞᱟ ᱥᱮ ᱵᱟᱝ ᱧᱮᱞ ᱫᱟᱹᱧ᱾ ᱟᱨ ᱰᱷᱮᱸᱲᱚᱥ ᱦᱚᱸ ᱫᱚᱢᱮ ᱡᱚᱜ ᱠᱟᱱ ᱛᱟᱞᱮᱭᱟ ᱟᱹᱰᱤ ᱫᱤᱱ, ᱱᱚᱜᱼᱚᱭ ᱟᱹᱰᱤ ᱫᱤᱱ ᱠᱷᱚᱱ ᱫᱚ ᱵᱟᱝ, ᱢᱟᱱᱮ ᱛᱩᱫᱩᱜ ᱠᱟᱱ ᱛᱟᱞᱮᱭᱟ ᱱᱚᱜᱼᱚᱭ ᱠᱤᱪᱷᱩ ᱫᱤᱱ᱾ ᱛᱚ ᱦᱚᱪᱪᱷᱮ ᱟᱹᱰᱤ ᱩᱥᱛᱟᱹᱨ ᱥᱚᱵᱽᱡᱤ ᱦᱚᱸ ᱦᱩᱭ ᱟᱠᱟᱱ ᱛᱟᱞᱮᱭᱟ ᱟᱨ ᱱᱚᱥᱴᱚ ᱦᱚᱸ ᱱᱚᱥᱴᱚᱜᱼᱟ᱾ ᱳᱭ ᱡᱚᱱᱱᱚᱧ ᱞᱟᱹᱭᱫᱟ ᱢᱮᱥᱟ ᱠᱟᱜ ᱜᱤᱧ, ᱡᱟᱦᱟᱸ ᱞᱮᱠᱟ ᱜᱮ ᱵᱩᱡᱷᱟᱹᱜ, ᱵᱷᱟᱜᱮ ᱵᱩᱡᱷᱟᱹᱜ ᱟᱨ ᱵᱟᱭ ᱵᱩᱡᱷᱟᱹᱜ, ᱡᱚᱢ ᱠᱟᱜ ᱜᱮ ᱦᱩᱭᱩᱜᱼᱟ, ᱵᱮᱠᱟᱨ ᱱᱚᱥᱴᱚ ᱠᱟᱛᱮ ᱫᱚ ᱞᱟᱵᱷ ᱵᱟᱹᱱᱩᱜ᱾ ᱠᱟᱨᱚᱱ ᱟᱞᱮ ᱥᱮᱫ ᱥᱚᱵᱽᱡᱤ ᱫᱟᱢ ᱦᱚᱸ ᱰᱷᱮᱨ ᱜᱮᱭᱟ ᱟᱨ ᱠᱤᱨᱤᱧ ᱠᱟᱛᱮ ᱡᱚᱢ ᱦᱩᱭᱩᱜ ᱠᱟᱱ ᱛᱟᱞᱮᱭᱟ, ᱡᱚᱢ ᱦᱩᱭᱩᱜ ᱠᱟᱱ ᱛᱟᱞᱮ ᱛᱟᱦᱮᱸᱫ᱾ ᱫᱤᱭᱮ ᱱᱚᱜᱼᱚᱭ ᱛᱩᱫ ᱟᱨᱟᱢᱵᱚ ᱟᱠᱟᱱᱟ, ᱟᱫᱚ ᱦᱚᱭᱛᱳ ᱩᱱᱟᱹᱜ ᱫᱚ ᱵᱟᱞᱮ ᱠᱤᱨᱤᱧᱟ᱾ ᱟᱨ ᱮᱢᱱᱤ ᱛᱮᱜᱮ ᱜᱩᱰᱩ ᱨᱮᱱᱟᱜ ᱡᱟ ᱤᱭᱟᱹ, ᱢᱟᱱᱮ ᱵᱟᱜᱟᱣ ᱠᱟᱛᱮ ᱦᱚᱸ ᱡᱩᱫᱤ ᱵᱟᱢ ᱫᱚᱦᱚᱭᱟ, ᱱᱚᱣᱟ ᱥᱚᱵᱽᱡᱤ ᱠᱚᱦᱚᱸ ᱵᱟᱢ ᱧᱟᱢᱟ, ᱡᱷᱚᱛᱚ ᱠᱚ ᱡᱚᱢ ᱪᱟᱵᱟᱭᱟ᱾ ᱚᱨᱫᱷᱮᱠ ᱚᱨᱫᱷᱮᱠ ᱠᱚ ᱡᱚᱢᱟ ᱟᱨ ᱚᱨᱫᱷᱮᱠ ᱚᱨᱫᱷᱮᱠ ᱫᱚᱠᱚ ᱫᱚᱦᱚ ᱠᱟᱜᱼᱟ᱾ ᱟᱞᱮ ᱫᱚ ᱜᱩᱰᱩ ᱡᱟᱞᱟᱛᱮ ᱥᱩᱠ ᱨᱮᱜᱮ ᱵᱟᱞᱮ ᱛᱟᱦᱮᱸ ᱫᱟᱲᱮᱭᱟᱜᱼᱟ᱾ ᱪᱮᱫ ᱤᱧ ᱞᱟᱹᱭᱟ, ᱥᱩᱠ ᱵᱟᱠᱷᱟᱱ ᱪᱮᱫ? ᱧᱤᱫᱟᱹ ᱵᱮᱲᱟ ᱦᱚᱸ ᱡᱟᱹᱯᱤᱫ ᱥᱚᱢᱚᱭ ᱮᱛᱚ ᱦᱟᱱᱟ ᱱᱚᱣᱟ ᱥᱟᱰᱮ ᱟᱨ ᱛᱷᱟᱹᱨᱤ ᱠᱚ ᱧᱩᱨᱦᱩ ᱞᱮᱫ ᱜᱮ, ᱡᱟᱨ ᱠᱚ ᱧᱩᱨᱦᱩ ᱞᱮᱫ ᱜᱮ, ᱦᱟᱱᱟ ᱱᱚᱣᱟ ᱥᱩᱫᱷᱩ ᱧᱩᱨᱦᱩ ᱵᱷᱮᱫ ᱨᱮᱜᱮ ᱠᱚ ᱛᱟᱦᱮᱱᱟ᱾ ᱟᱨ ᱱᱚᱜᱼᱚ ᱱᱚᱣᱟ ᱪᱮᱫ ᱠᱟᱨᱞᱟ ᱠᱚ ᱢᱮᱛᱟᱜᱼᱟ, ᱧᱩᱛᱩᱢᱤᱧ ᱦᱤᱲᱤᱧ ᱟᱠᱟᱫᱟ᱾ ᱡᱩᱫᱤ ᱡᱟᱦᱟᱸᱭ ᱯᱮ ᱵᱟᱲᱟᱭᱟ, ᱠᱚᱢᱮᱱᱴ ᱠᱟᱛᱮ ᱢᱤᱛᱟᱹᱧ ᱯᱮ᱾ ᱢᱟᱱᱮᱧ ᱵᱟᱲᱟᱭ ᱛᱟᱦᱮᱸᱫ, ᱦᱤᱲᱤᱧ ᱠᱤᱫᱟᱹᱧ ᱪᱮᱫ ᱠᱟᱨᱞᱟ ᱠᱟᱱ ᱪᱚ᱾ ᱛᱚᱵᱮ ᱠᱟᱨᱞᱟ ᱠᱟᱱᱟ ᱢᱮᱱᱛᱮ ᱫᱚ ᱚᱱᱟ ᱫᱚᱧ ᱵᱟᱲᱟᱭᱟ, ᱠᱤᱱᱛᱩ ᱪᱮᱫ ᱠᱟᱨᱞᱟ ᱧᱩᱛᱩᱢᱤᱧ ᱦᱤᱲᱤᱧ ᱟᱠᱟᱫᱟ᱾ ᱟᱨ ᱱᱚᱛᱮ ᱨᱮᱫᱚ ᱩᱛᱩ ᱜᱮᱫ ᱠᱚᱢᱯᱞᱤᱴ ᱟᱠᱟᱱ ᱛᱤᱧᱟᱹ᱾ ᱛᱚ ᱩᱛᱩᱭ ᱦᱩᱭᱩᱜᱼᱟ ᱟᱫᱚ᱾ ᱟᱨ ᱱᱚᱰᱮ ᱫᱚ ᱫᱟᱠᱟᱧ ᱧᱮᱞ ᱮᱫᱟ, ᱫᱟᱠᱟ ᱦᱚᱪᱪᱷᱮ ᱠᱮᱴᱮᱡ ᱧᱚᱜ ᱜᱮᱛᱤᱧᱟ, ᱟᱹᱣᱨᱤ ᱤᱥᱤᱱᱚᱜ ᱛᱤᱧᱟᱹ᱾ ᱟᱨ ᱟᱞᱮ ᱫᱚ ᱠᱟᱹᱴᱤᱡ ᱞᱟᱹᱵᱤᱫ ᱞᱟᱹᱵᱤᱫ ᱧᱚᱜ ᱜᱮ ᱫᱟᱠᱟ ᱞᱮ ᱡᱚᱢᱟ᱾ ᱟᱨ ᱠᱚᱱᱴᱮᱞ ᱪᱟᱣᱞᱮ ᱛᱚ ᱠᱟᱹᱴᱤᱡ ᱠᱮᱴᱮᱡ ᱧᱚᱜ ᱨᱮ ᱟᱬᱜᱚ ᱠᱟᱛᱮ, ᱢᱟᱱᱮ ᱫᱟᱜ ᱢᱟᱹᱰᱤ ᱫᱚ ᱞᱟᱹᱵᱤᱫᱚᱜᱼᱟ, ᱟᱨ ᱨᱚᱦᱚᱲ ᱫᱟᱠᱟ ᱫᱚ ᱵᱟᱝ ᱞᱟᱹᱵᱤᱫᱚᱜᱼᱟ᱾ ᱫᱟᱠᱟ ᱠᱟᱹᱴᱤᱡ ᱠᱮᱴᱮᱡ ᱜᱮᱛᱤᱧᱟ, ᱳᱭ ᱡᱚᱱᱱᱚ ᱪᱷᱟᱫᱽ ᱥᱮᱫ ᱤᱧ ᱦᱮᱡ ᱟᱠᱟᱱᱟ ᱵᱷᱤᱰᱤᱭᱳᱧ ᱢᱩᱪᱟᱹᱫ ᱞᱟᱹᱜᱤᱫ᱾ ᱟᱨ ᱩᱛᱩ ᱠᱚ ᱡᱷᱚᱛᱚ ᱦᱩᱭ ᱠᱟᱱ ᱛᱤᱧᱟᱹ ᱜᱮᱫ ᱠᱚ, ᱟᱨ ᱵᱟᱵᱟ ᱫᱚ ᱟᱡ ᱵᱩᱰᱤ ᱮᱢ ᱤᱫᱤ ᱠᱟᱫᱮᱭᱟᱭ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱛᱤᱧᱟᱹ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾ ᱟᱨ ᱤᱧᱟᱹᱜ ᱪᱮᱱᱮᱞ ᱨᱮ ᱡᱟᱦᱟᱸᱭ ᱯᱮ ᱱᱟᱣᱟ ᱜᱮᱭᱟ, ᱩᱱᱠᱩ ᱦᱚᱸ ᱥᱟᱵᱥᱠᱨᱟᱭᱤᱵ ᱠᱟᱹᱛᱤᱧ ᱯᱮ᱾